ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱟᱵᱚ ᱡᱟᱦᱟᱸ ᱵᱚᱱ ᱵᱟᱲᱟᱭᱟ, ᱵᱟᱦᱟ ᱜᱟᱲ ᱨᱮ ᱡᱟᱦᱟᱸ ᱢᱤᱪᱷᱤᱞ ᱠᱚ ᱫᱚᱦᱚ ᱞᱮᱫ ᱛᱟᱦᱮᱸᱫ, ᱚᱱᱟ ᱠᱚ ᱱᱤᱭᱮ ᱠᱤᱪᱷᱩ ᱤᱭᱩᱴᱩᱵᱟᱨ ᱢᱤᱫᱴᱮᱱ ᱢᱮᱱᱟᱭ ᱛᱟᱵᱚᱱᱟ, ᱡᱤᱥᱩ ᱢᱮᱛᱟᱢ ᱠᱟᱱ ᱤᱭᱩᱴᱩᱵᱽ ᱪᱮᱱᱮᱞ, ᱩᱱᱤ ᱛᱚ ᱨᱤᱯᱞᱟᱭ ᱵᱷᱤᱰᱤᱭᱳ ᱟᱹᱜᱩ ᱠᱟᱛᱮᱫ ᱮ ᱪᱮᱫ ᱠᱚᱭ ᱢᱮᱢᱮᱱ ᱠᱟᱱᱟ, ᱚᱱᱟ ᱠᱚᱵᱚᱱ ᱟᱸᱡᱚᱢᱟ᱾ ᱛᱚ ᱚᱱᱟ ᱠᱚ ᱱᱤᱭᱮ ᱜᱮᱵᱚᱱ ᱜᱟᱯᱟᱞᱢᱟᱨᱟᱣᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱵᱚᱱ ᱧᱮᱞ ᱢᱟ, ᱱᱩᱠᱩ ᱟᱥᱟᱢ ᱥᱟᱱᱛᱟᱞᱤ ᱥᱟᱦᱤᱛᱛᱚ ᱥᱚᱵᱷᱟ, ᱱᱩᱠᱩ ᱫᱚ ᱤᱥᱟᱹᱭ ᱦᱚᱲ ᱫᱚᱠᱚ ᱵᱟᱝ ᱠᱟᱱᱟ ᱛᱚ ᱡᱚᱛᱚ ᱫᱚ᱾ ᱢᱮᱱᱠᱷᱟᱱ ᱪᱮᱫ ᱞᱮᱠᱟᱛᱮ ᱯᱮ ᱨᱚᱲ ᱫᱟᱲᱮᱭᱟᱜ ᱠᱟᱱᱟ? ᱩᱱᱠᱩ ᱫᱚ ᱠᱚᱱᱵᱷᱟᱨᱴᱮᱰ ᱦᱚᱲ ᱠᱟᱱᱟ ᱠᱚ, ᱡᱟᱦᱟᱸ ᱫᱚ ᱚᱞᱪᱤᱠᱤ ᱵᱤᱨᱩᱫᱷᱮᱫ ᱠᱟᱱ᱾ ᱟᱞᱮ ᱫᱚ ᱪᱮᱫ ᱞᱮᱠᱟ ᱛᱮᱞᱮ ᱢᱮᱱ ᱫᱟᱲᱮᱭᱟᱜ ᱠᱟᱱᱟ ᱡᱮ ᱩᱱᱠᱩ ᱫᱚ ᱤᱥᱟᱹᱭ ᱜᱮᱠᱚ ᱦᱩᱭ ᱫᱟᱲᱮᱭᱟᱜᱼᱟ? ᱛᱚ ᱟᱯᱮ ᱫᱚ ᱟᱯᱮ ᱟᱯᱮ ᱛᱮᱜᱮ ᱛᱚᱯᱮ ᱩᱨᱩᱢᱚᱜ ᱠᱟᱱᱟ ᱥᱮ ᱩᱨᱩᱢ ᱦᱚᱪᱚᱜ ᱠᱟᱱᱟ ᱯᱮ? ᱟᱯᱮ ᱟᱯᱮ ᱛᱮᱜᱮ ᱯᱮ ᱩᱨᱩᱢ ᱦᱚᱪᱚᱜ ᱠᱟᱱᱟ ᱜᱚᱢᱠᱮ, ᱴᱷᱤᱠ ᱜᱮᱭᱟ? ᱛᱚ ᱟᱞᱮ ᱫᱚ ᱢᱮᱢᱮᱱ ᱫᱚ ᱵᱟᱞᱮ ᱥᱮᱱᱚᱜ ᱠᱟᱱᱟ ᱡᱮ ᱩᱱᱠᱩ ᱫᱚ ᱤᱥᱟᱹᱭ ᱠᱟᱱ ᱜᱮᱭᱟ ᱠᱚ ᱢᱮᱱᱛᱮ, ᱟᱯᱮ ᱟᱯᱮ ᱛᱮᱜᱮ ᱯᱮ ᱩᱨᱩᱢ ᱦᱚᱪᱚᱜ ᱠᱟᱱᱟ᱾ ᱚᱸᱰᱮ ᱧᱮᱞ ᱵᱮᱱ ᱡᱮ ᱟᱵᱮᱱᱟᱜ ᱢᱤᱫᱴᱮᱱ ᱵᱷᱤᱰᱤᱭᱳ, ᱡᱟᱦᱟᱸ ᱚᱱᱮ ᱢᱤᱫᱴᱮᱱ ᱠᱩᱲᱤ ᱦᱚᱯᱚᱱ ᱟᱞᱮ ᱵᱟᱦᱟ ᱜᱟᱲ ᱠᱷᱚᱱᱟᱜ ᱡᱟᱦᱟᱸ ᱱᱚᱝᱠᱟ ᱢᱤᱪᱷᱤᱞ ᱠᱚ ᱫᱚᱦᱚ ᱞᱮᱫ ᱛᱟᱦᱮᱸᱫ, ᱠᱩᱲᱤ ᱜᱤᱫᱽᱨᱟᱹ, ᱢᱟᱱᱮ ᱠᱩᱲᱤ ᱦᱚᱯᱚᱱ ᱠᱷᱟᱡᱮ ᱨᱟᱹᱜᱤ ᱞᱮᱱ ᱛᱟᱦᱮᱸᱫ, ᱩᱱ ᱥᱚᱢᱚᱭ ᱮᱢᱚᱱ ᱨᱤᱭᱮᱠᱴ ᱵᱮᱱ ᱦᱟᱛᱟᱣ ᱠᱟᱫᱟ, ᱢᱚᱱᱮ ᱦᱩᱭᱩᱜ ᱠᱟᱱᱟ ᱡᱮ ᱟᱵᱮᱱ ᱠᱚ ᱢᱟᱜᱮᱫ ᱵᱮᱱ ᱞᱮᱠᱟ ᱥᱮ ᱟᱵᱮᱱ ᱪᱮᱛᱟᱱ ᱨᱮ ᱱᱟᱦᱟᱪᱟᱨ ᱦᱩᱭᱩᱜ ᱠᱟᱱ ᱞᱮᱠᱟ, ᱚᱱᱮ ᱚᱱᱠᱟ ᱞᱮᱠᱟ ᱟᱵᱮᱱ ᱨᱤᱭᱮᱠᱴ ᱵᱮᱱ ᱦᱟᱛᱟᱣ ᱠᱟᱫᱟ᱾ ᱢᱟᱱᱮ ᱟᱯᱮ ᱨᱮᱱ ᱯᱚᱨᱤᱵᱟᱨ ᱨᱮᱱ ᱥᱮ ᱟᱯᱮ ᱫᱷᱚᱨᱚᱢ ᱨᱮᱱ ᱦᱚᱲ ᱠᱚ ᱠᱤᱪᱷᱩ ᱠᱚ ᱚᱱᱠᱟ ᱞᱮᱠᱟ ᱠᱚ ᱦᱟᱞᱟᱛ ᱠᱷᱟᱨᱟᱯ ᱠᱤᱪᱷᱩ ᱠᱚ ᱠᱚᱨᱟᱣᱮᱫ ᱛᱟᱠᱚ, ᱚᱱᱠᱟ ᱞᱮᱠᱟ ᱟᱵᱮᱱ ᱨᱤᱭᱮᱠᱴ ᱵᱮᱱ ᱠᱚᱨᱟᱣ ᱠᱟᱫᱟ᱾ ᱛᱚ ᱚᱱᱟ ᱠᱚ ᱧᱮᱞ ᱛᱮᱜᱮ ᱛᱚ ᱵᱩᱡᱩᱜᱚᱜ ᱠᱟᱱᱟ ᱡᱮ ᱟᱯᱮ ᱜᱮᱯᱮ ᱦᱩᱭ ᱫᱟᱲᱮᱭᱟᱜᱼᱟ᱾ ᱛᱚ ᱱᱚᱣᱟ ᱫᱚ ᱩᱱᱟᱹᱜ ᱨᱤᱥᱟᱨᱪ ᱥᱮ ᱩᱱᱟᱹᱜ ᱯᱨᱚᱢᱟᱱ ᱨᱮᱱᱟᱜ ᱫᱚ ᱞᱟᱹᱠᱛᱤ ᱫᱚ ᱵᱟᱝ ᱠᱟᱱᱟ᱾ ᱦᱚᱲ ᱫᱚ ᱩᱱᱟᱹᱜ ᱵᱚᱠᱟ ᱪᱳᱫᱟ ᱫᱚ ᱵᱟᱝ ᱠᱟᱱᱟ ᱠᱚ, ᱦᱮᱸ ᱥᱮ ᱵᱟᱝ? ᱛᱚ ᱥᱚᱢᱟᱡᱽᱫᱟᱨ ᱦᱚᱲ ᱫᱚ ᱤᱥᱟᱨᱟᱭ ᱠᱟᱯᱷᱤ ᱦᱮ, ᱵᱟᱝ ᱠᱚ ᱢᱮᱱᱟ? ᱥᱚᱢᱟᱡᱽᱫᱟᱨ ᱞᱳᱜᱳ ᱠᱮ ᱞᱤᱭᱮ ᱤᱥᱟᱨᱟᱭ ᱠᱟᱯᱷᱤ ᱦᱮ᱾ ᱛᱚ ᱚᱱᱠᱟᱜᱮ ᱟᱞᱮ ᱫᱚ ᱦᱚᱭᱛᱳ ᱵᱚᱠᱟ ᱪᱳᱫᱟ ᱠᱟᱱᱟᱞᱮ, ᱠᱤᱱᱛᱩ ᱠᱤᱪᱷᱩ ᱛᱚᱞᱮ ᱵᱩᱡᱟ ᱵᱚᱭᱦᱟ, ᱩᱱᱟᱹᱜ ᱯᱩᱲᱵᱟᱠ ᱫᱚ ᱵᱟᱝ ᱠᱟᱱᱟᱞᱮ ᱛᱚ᱾ ᱥᱟᱱᱛᱟᱞ ᱛᱟᱦᱮᱱᱟᱠᱚ ᱢᱟᱛᱟᱞ᱾ ᱟᱨᱮ ᱣᱟᱦ, ᱚᱠᱟᱢ ᱨᱚᱲᱮᱫ ᱠᱟᱱᱟ, ᱟᱹᱰᱤ ᱵᱮᱥ ᱛᱷᱚᱨ᱾ ᱥᱟᱱᱛᱟᱞ ᱛᱟᱦᱮᱱᱟᱠᱚ ᱢᱟᱛᱟᱞ, ᱚᱱᱠᱟ ᱜᱮ ᱦᱟᱱᱟ ᱱᱚᱣᱟ ᱠᱟᱛᱷᱟ ᱡᱚᱲᱟᱣ ᱞᱮᱠᱷᱟᱱ ᱫᱚ ᱪᱮᱫ ᱢᱟᱛᱟᱞ ᱦᱩᱭᱩᱜ ᱠᱟᱱᱟ? ᱛᱚᱵᱮ ᱴᱷᱤᱠ ᱜᱮᱭᱟ, ᱤᱧ ᱦᱚᱸ ᱢᱤᱫᱴᱮᱡ ᱠᱟᱛᱷᱟᱧ ᱡᱚᱲᱟᱣᱟ᱾ ᱛᱚᱵᱮ ᱟᱸᱡᱚᱢ ᱢᱮ, ᱫᱟᱢᱪᱟᱜ ᱢᱟᱱᱮ ᱫᱟᱢᱪᱟᱜ ᱠᱚᱠᱚᱨ ᱦᱩᱭᱱᱟ ᱛᱚ? ᱚᱱᱟ ᱫᱚ ᱪᱮᱫ ᱞᱮᱠᱟᱛᱮ ᱱᱚᱝᱠᱟ ᱛᱤᱧ ᱢᱮᱱᱫᱟ? ᱠᱚᱠᱚᱨ ᱞᱮᱠᱟᱜᱮ ᱟᱢ ᱫᱚ ᱥᱤᱫᱷᱟᱹᱢ ᱵᱮᱸᱜᱮᱫ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱫᱟᱢᱪᱟᱜ ᱠᱚᱠᱚᱨ᱾ ᱛᱚ ᱜᱚᱢᱠᱮ, ᱟᱵᱮᱱ ᱫᱚ ᱱᱚᱣᱟ ᱫᱚ ᱚᱠᱟᱨᱮ ᱨᱟᱹᱜᱤ ᱟᱹᱲᱤᱥ ᱵᱮᱱ ᱵᱩᱡᱽ ᱠᱮᱫᱟ? ᱛᱚ ᱥᱟᱱᱟᱢ ᱦᱚᱲ ᱜᱮ ᱥᱟᱱᱛᱟᱞ ᱵᱚᱱ ᱞᱟᱹᱭᱚᱜᱼᱟ, ᱥᱟᱱᱛᱟᱲ ᱦᱚᱸ ᱥᱟᱱᱛᱟᱞ ᱦᱚᱸ, ᱠᱤᱱᱛᱩ ᱩᱱᱠᱩ ᱫᱚ ᱚᱱᱟ ᱠᱳᱱᱳ ᱨᱤᱭᱮᱠᱴ ᱵᱟᱝ ᱠᱚ ᱦᱟᱛᱟᱣ ᱞᱮᱫᱟ, ᱠᱳᱱᱳ ᱢᱟᱱᱮ ᱴᱷᱤᱠ ᱜᱮᱠᱚ ᱢᱚᱱᱮ ᱠᱮᱫᱟ, ᱟᱵᱮᱱ ᱢᱟᱱᱮ ᱜᱟᱭ ᱨᱮ ᱞᱟᱜᱟᱣᱟᱫ ᱵᱮᱱᱟ᱾ ᱛᱚ ᱱᱚᱣᱟ ᱠᱷᱟᱹᱛᱤᱨ ᱦᱚᱲ ᱤᱱᱥᱟᱞᱴ ᱫᱚ ᱴᱷᱤᱠ ᱠᱟᱱᱟ ᱠᱤ? ᱥᱮ ᱱᱟᱭᱠᱮ ᱵᱟᱵᱟ ᱵᱮᱱ ᱤᱱᱥᱟᱞᱴ ᱠᱮᱫᱮᱭᱟ, ᱚᱱᱠᱟ ᱫᱚ ᱞᱟᱹᱭ ᱫᱚ ᱴᱷᱤᱠ ᱠᱟᱱᱟ ᱠᱤ? ᱛᱚ ᱚᱱᱟ ᱠᱷᱟᱹᱛᱤᱨ ᱞᱤᱧ ᱢᱮᱛᱟ ᱵᱮᱱᱟ, ᱨᱮᱥᱯᱮᱠᱴ ᱮᱢ ᱞᱟᱦᱟ ᱥᱮᱬᱟ ᱵᱮᱱ, ᱨᱮᱥᱯᱮᱠᱴ᱾ ᱫᱩᱱᱤᱭᱟᱹ ᱨᱮᱱ ᱥᱟᱱᱟᱢ ᱯᱨᱟᱠᱨᱤᱛᱤᱠ ᱦᱩᱭᱩᱜ, ᱡᱤᱵᱽᱼᱡᱤᱭᱟᱹᱞᱤ ᱦᱩᱭᱩᱜ, ᱫᱟᱨᱮ ᱱᱟᱹᱲᱤ, ᱢᱟᱹᱱᱢᱤ, ᱥᱟᱱᱟᱢ ᱠᱤᱪᱷᱩ ᱦᱚᱲ ᱜᱮ, ᱥᱟᱱᱟᱢ ᱦᱚᱲ ᱜᱮ ᱨᱮᱥᱯᱮᱠᱴ ᱠᱚ ᱯᱟᱸᱡᱟᱭᱟᱠᱚ᱾ ᱥᱟᱱᱟᱢ ᱦᱚᱲ ᱜᱮ ᱨᱮᱥᱯᱮᱠᱴ ᱵᱚᱱ ᱯᱟᱸᱡᱟᱭᱟ, ᱥᱚᱢᱢᱟᱱ ᱵᱚᱱ ᱯᱟᱸᱡᱟᱭᱟ᱾ ᱛᱚ ᱴᱷᱤᱠ ᱜᱮᱭᱟ᱾ ᱛᱚ ᱚᱱᱠᱟ ᱞᱮᱠᱟᱛᱤᱧ ᱢᱮᱱᱟ ᱡᱮ ᱥᱚᱢᱢᱟᱱ ᱮᱢ ᱞᱟᱦᱟ ᱥᱮᱬᱟᱭ ᱵᱮᱱ, ᱡᱟᱦᱟᱸ ᱞᱮᱠᱟᱱ ᱦᱚᱲ ᱜᱮ ᱦᱩᱭᱮᱱ, ᱱᱤᱡᱮᱨᱟᱜ ᱠᱮᱨᱮᱠᱴᱟᱨ ᱫᱚ ᱴᱷᱤᱠ ᱫᱚᱦᱚ ᱠᱟᱜ ᱦᱩᱭᱩᱜᱼᱟ᱾ ᱛᱚ ᱵᱷᱩᱞ ᱫᱚ ᱦᱩᱭ ᱜᱚᱫᱚᱜ ᱜᱮᱭᱟ ᱥᱟᱱᱟᱢ ᱦᱚᱲᱟᱜ ᱜᱮ, ᱡᱚᱛᱚ ᱦᱚᱲᱟᱜ ᱜᱮ᱾ ᱥᱟᱱᱛᱟᱞᱤ, ᱥᱟᱱᱟᱢ ᱥᱟᱱᱛᱟᱲ ᱦᱚᱯᱚᱱ ᱮᱨᱟ ᱠᱚ ᱛᱟᱦᱮᱱᱟ ᱢᱟᱛᱞᱤ ᱠᱟᱛᱮ᱾ ᱥᱟᱱᱛᱟᱞᱤ ᱢᱟᱱᱮ ᱢᱮᱛᱟᱜ ᱢᱮ ᱢᱟᱛᱞᱤ, ᱛᱚ ᱚᱱᱟ ᱫᱚ ᱵᱟᱢ ᱨᱚᱲ ᱮᱫᱟ ᱠᱷᱟᱹᱴᱤ ᱫᱚ, ᱛᱚ ᱠᱷᱟᱹᱴᱤ ᱨᱚᱲ ᱢᱮ ᱱᱚᱝᱠᱟ ᱢᱩᱛᱞᱤ, ᱵᱩᱡᱷᱟᱹᱣ? ᱟᱨ ᱟᱯᱮ ᱫᱚ ᱪᱤᱞᱤ? ᱛᱚ ᱜᱩᱜᱚᱞ ᱨᱮ ᱪᱮᱫ ᱞᱮᱠᱟ ᱢᱮᱱᱟᱜᱼᱟ? ᱥᱟᱱᱛᱟᱲ ᱠᱟᱛᱷᱟ ᱢᱮᱱᱟᱜᱼᱟ ᱥᱮ ᱥᱟᱱᱛᱟᱞᱤ ᱠᱟᱛᱷᱟ ᱢᱮᱱᱟᱜᱼᱟ? ᱱᱚᱜᱼᱚᱭ ᱱᱤᱛᱚᱜ ᱤᱧ ᱫᱮᱠᱷᱟᱣ ᱠᱟᱱᱟ, ᱱᱚᱜᱼᱚᱭ ᱥᱠᱨᱤᱱ ᱨᱮ᱾ ᱥᱟᱱᱛᱟᱞᱤ, ᱢᱟᱛᱞᱤ᱾ ᱛᱚ ᱱᱚᱣᱟ ᱫᱚ ᱟᱵᱮᱱ ᱚᱠᱟᱨᱮ ᱪᱮᱫ ᱜᱟᱭ ᱨᱮ ᱞᱟᱜᱟᱣ ᱵᱮᱱ ᱠᱟᱱᱟ ᱱᱚᱜᱼᱚ ᱱᱟ ᱠᱚ ᱠᱟᱛᱷᱟ ᱫᱚ? ᱱᱚᱣᱟ ᱠᱚ ᱠᱟᱛᱷᱟ ᱫᱚ ᱜᱟᱭ ᱨᱮ ᱞᱟᱜᱟᱣ ᱨᱮᱱᱟᱜ ᱫᱚ ᱵᱟᱝ ᱠᱟᱱᱟ᱾ ᱛᱚ ᱴᱷᱤᱠ ᱜᱮᱭᱟ, ᱮᱴᱟᱜ ᱴᱚᱯᱤᱠ ᱵᱚᱱ ᱧᱮᱞ ᱠᱟᱜ ᱞᱮᱜᱮ᱾ ᱯᱟᱹᱣᱨᱟᱹ ᱦᱟᱺᱰᱤ ᱧᱩ ᱠᱟᱛᱮ᱾ ᱚᱱᱟ ᱠᱷᱟᱹᱛᱤᱨ ᱤᱝᱨᱮᱡᱽ ᱚᱱᱟ ᱧᱩᱛᱩᱢ ᱠᱚ ᱤᱝᱨᱮᱡᱤ ᱛᱮ ᱡᱟᱦᱟᱸ SANTAL, Santal. ᱦᱮᱸ, ᱤᱝᱨᱮᱡᱟᱜ ᱠᱟᱱᱟ᱾ ᱟᱪᱪᱷᱟ, ᱚᱱᱟ ᱢᱟ ᱟᱪᱪᱷᱟ ᱟᱞᱮ ᱦᱚᱸᱞᱮ ᱵᱟᱰᱟᱭ ᱫᱟᱲᱮᱭᱟᱜ ᱠᱟᱱᱟ᱾ ᱡᱩᱫᱤ ᱩᱱᱠᱩ ᱠᱚ ᱧᱩᱛᱩᱢ ᱟᱠᱟᱫ ᱞᱮᱠᱷᱟᱱ, ᱛᱚᱵᱮ ᱚᱱᱟ ᱨᱮᱭᱟᱜ ᱯᱨᱚᱢᱟᱱ, ᱚᱱᱟ ᱨᱮᱭᱟᱜ ᱥᱟᱹᱵᱩᱛ ᱫᱮᱱ᱾ ᱟᱞᱮ ᱧᱮᱞ ᱠᱟᱛᱮ ᱞᱮ ᱯᱟᱹᱛᱭᱟᱹᱜᱼᱟ, ᱟᱨ ᱵᱟᱠᱷᱟᱡ ᱫᱚ ᱟᱢ ᱫᱚᱢ ᱮᱲᱮ ᱜᱮᱭᱟ᱾ ᱡᱩᱫᱤ ᱩᱱᱠᱩ ᱠᱚ ᱧᱩᱛᱩᱢ ᱟᱠᱟᱫ ᱞᱮᱠᱷᱟᱡ ᱫᱚ, ᱥᱟᱱᱛᱟᱞ ᱨᱮᱭᱟᱜ ᱢᱤᱫᱴᱮᱡ ᱚᱠᱟᱴᱟᱜ ᱫᱚ ᱟᱠᱚ ᱠᱚ ᱨᱚᱲ ᱟᱠᱟᱫ ᱛᱟᱦᱮᱸ ᱠᱟᱱ ᱡᱮ ᱟᱯᱮ ᱫᱚ ᱥᱟᱱᱛᱟᱞ ᱡᱟᱹᱛ ᱠᱟᱱᱟ ᱯᱮ ᱢᱮᱱᱛᱮ, ᱚᱱᱠᱟ ᱠᱟᱱ ᱠᱷᱟᱡ ᱫᱚ ᱫᱮᱱ ᱛᱚᱵᱮ ᱚᱱᱟ ᱨᱮᱭᱟᱜ ᱥᱟᱹᱵᱩᱛ᱾ ᱜᱚᱝᱠᱮ, ᱥᱟᱹᱵᱩᱛ, ᱥᱟᱹᱵᱩᱛ ᱵᱮᱱ ᱯᱟᱸᱡᱟᱭᱮᱫᱟ? ᱥᱟᱹᱵᱩᱛ ᱯᱟᱸᱡᱟ ᱠᱟᱛᱮ ᱪᱮᱫ ᱵᱮᱱ ᱪᱤᱠᱟᱹᱭᱟ ᱵᱮᱱ? ᱛᱚ ᱥᱟᱹᱵᱩᱛ, ᱟᱯᱮ ᱯᱮ ᱞᱟᱹᱭᱟ ᱡᱮ ᱯᱟᱹᱛᱭᱟᱹᱜ ᱢᱮ, ᱯᱟᱹᱛᱭᱟᱹᱣ, ᱢᱚᱱ ᱯᱮ ᱟᱹᱪᱩᱨ ᱠᱟᱫᱟ, ᱯᱟᱹᱛᱭᱟᱹᱜ ᱠᱟᱱᱟ ᱯᱮ, ᱵᱤᱥᱥᱟᱹᱥᱚᱜ ᱠᱟᱱᱟ ᱯᱮ᱾ ᱛᱚ ᱚᱱᱠᱟ ᱞᱮᱠᱟ ᱜᱮ ᱟᱵᱮᱱ ᱦᱚᱸ ᱵᱤᱥᱥᱟᱹᱥ ᱨᱮᱱᱟᱜ ᱠᱩᱨᱩᱢᱩᱴᱩᱭ ᱵᱮᱱ ᱵᱟᱲᱟᱭ ᱠᱟᱛᱮᱫ, ᱴᱷᱤᱠ ᱜᱮᱭᱟ᱾ ᱛᱚ ᱯᱨᱚᱢᱟᱱ ᱫᱚ ᱥᱟᱱᱟᱢ ᱠᱤᱪᱷᱩ ᱞᱮ ᱮᱢᱟ ᱯᱮ ᱠᱷᱟᱱ ᱫᱚ, ᱛᱟᱦᱚᱞᱮ ᱛᱚ ᱟᱯᱮ ᱫᱚ ᱨᱟᱡᱟᱭᱮᱱᱟ ᱯᱮ᱾ ᱛᱚ ᱫᱩᱲᱩᱵ ᱫᱩᱲᱩᱵ ᱡᱷᱚᱛᱚ ᱠᱤᱪᱷᱩ ᱯᱮ ᱵᱟᱲᱟᱭ ᱠᱮᱫᱟ, ᱛᱟᱦᱚᱞᱮ ᱩᱱᱟᱹᱜ ᱯᱚᱨᱤᱥᱨᱚᱢ ᱨᱮᱱᱟᱜ ᱫᱚ ᱪᱮᱫ ᱫᱚᱨᱠᱟᱨ? ᱪᱚᱞᱚ ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ ᱛᱮᱦᱮᱧ ᱩᱱᱠᱩᱣᱟᱜ ᱧᱩᱛᱩᱢ ᱛᱮ ᱩᱱᱠᱩ ᱨᱮᱱ ᱵᱚᱸᱜᱟ ᱵᱩᱨᱩ ᱯᱮ ᱥᱮᱵᱟᱭᱮᱫ ᱠᱚᱣᱟ, ᱤᱝᱨᱮᱡᱽ ᱵᱚᱸᱜᱟ ᱠᱚ, ᱚᱱᱟ ᱠᱷᱟᱹᱛᱤᱨ ᱛᱮᱦᱮᱧ ᱱᱚᱣᱟ ᱚᱞᱪᱤᱠᱤ ᱯᱮ ᱵᱤᱨᱳᱫᱷᱮᱜᱼᱟ᱾ ᱤᱧ ᱛᱤᱱᱟᱹᱜ ᱫᱷᱟᱹᱵᱤᱡ ᱞᱟᱹᱭ ᱟᱢᱟ, ᱚᱞᱪᱤᱠᱤ ᱵᱤᱨᱳᱫᱷ ᱦᱚᱲ ᱫᱚ ᱪᱮᱫ ᱤᱥᱟᱹᱭ ᱦᱚᱲ ᱢᱚᱛᱚ ᱠᱟᱱᱟ ᱠᱚ ᱥᱮ ᱪᱮᱫ? ᱥᱮ ᱚᱠᱚᱭ ᱠᱚ ᱵᱟᱠᱚ ᱯᱟᱹᱛᱭᱟᱹᱜ ᱠᱟᱱᱟ ᱩᱱᱠᱩ ᱠᱟᱱᱟ ᱠᱚ? ᱟᱢ ᱫᱚ ᱪᱮᱫ ᱮᱢ ᱢᱮᱱᱫᱟ, ᱠᱷᱟᱹᱞᱤ ᱤᱥᱟᱹᱭ ᱦᱚᱲ ᱢᱚᱛᱚ ᱠᱟᱱᱟ ᱠᱚ ᱥᱮ ᱪᱮᱫ? ᱦᱮᱸ ᱛᱚ ᱜᱚᱢᱠᱮ, ᱤᱥᱟᱹᱭ ᱦᱚᱲ ᱫᱚ ᱦᱚᱭᱛᱳ ᱠᱟᱱᱟ ᱠᱚ, ᱚᱱᱟ ᱢᱚᱫᱽᱫᱷᱮ ᱨᱮ ᱟᱨᱚ ᱥᱩᱫᱷᱩ ᱤᱥᱟᱹᱭ ᱦᱚᱲ ᱫᱚ ᱵᱟᱹᱱᱩᱜ ᱠᱚᱣᱟ, ᱠᱤᱱᱛᱩ ᱤᱥᱟᱹᱭ ᱦᱚᱲ ᱫᱚ ᱢᱮᱱᱟᱜ ᱠᱚᱣᱟ ᱛᱚ, ᱥᱮ ᱤᱥᱟᱹᱭ ᱦᱚᱲ ᱫᱚ ᱵᱟᱹᱱᱩᱜ ᱠᱚᱣᱟ ᱚᱱᱟ ᱵᱤᱨᱳᱫᱷ ᱨᱮᱱ ᱜᱚᱲᱚ ᱨᱮ? ᱤᱥᱟᱹᱭ ᱦᱚᱲ ᱦᱚᱸᱛᱚ ᱢᱮᱱᱟᱜ ᱠᱚᱣᱟ, ᱟᱨ ᱡᱟᱦᱟᱸᱭ ᱟᱫᱟᱨᱥ ᱠᱚᱦᱚᱸ ᱩᱱᱠᱩ ᱦᱚᱸ ᱢᱮᱱᱟᱜ ᱠᱚᱣᱟ, ᱡᱩᱫᱤ ᱢᱤᱫᱴᱮᱱ ᱵᱟᱨᱭᱟ ᱡᱩᱫᱤ ᱢᱮᱱᱟᱜ ᱠᱚ ᱠᱷᱟᱱ ᱫᱚ ᱵᱟᱭ ᱪᱟᱱᱥ ᱨᱮ, ᱛᱚ ᱟᱯᱮ ᱦᱚᱸᱛᱚ ᱢᱮᱱᱟᱜ ᱯᱮᱭᱟ᱾ ᱮᱢᱚᱱ ᱮᱢᱚᱱ ᱠᱟᱛᱷᱟ ᱵᱮᱱ ᱞᱟᱹᱭᱟ, ᱴᱷᱤᱠ ᱜᱮ, ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ ᱩᱱᱠᱩᱣᱟᱜ ᱧᱩᱛᱩᱢ ᱛᱮ ᱩᱱᱠᱩ ᱨᱮᱱ ᱵᱚᱸᱜᱟ ᱵᱩᱨᱩ ᱯᱮ ᱥᱮᱵᱟᱭᱮᱫ ᱠᱚᱣᱟ, ᱤᱝᱨᱮᱡᱽ ᱵᱚᱸᱜᱟ ᱠᱚ, ᱚᱱᱟ ᱠᱷᱟᱹᱛᱤᱨ ᱛᱮᱦᱮᱧ ᱱᱚᱣᱟ ᱚᱞᱪᱤᱠᱤ ᱯᱮ ᱵᱤᱨᱳᱫᱷᱮᱜᱼᱟ᱾ ᱤᱧ ᱛᱤᱱᱟᱹᱜ ᱫᱷᱟᱹᱵᱤᱡ ᱞᱟᱹᱭ ᱟᱢᱟ, ᱚᱞᱪᱤᱠᱤ ᱵᱤᱨᱳᱫᱷ ᱦᱚᱲ ᱫᱚ ᱪᱮᱫ ᱤᱥᱟᱹᱭ ᱦᱚᱲ ᱢᱚᱛᱚ ᱠᱟᱱᱟ ᱠᱚ ᱥᱮ ᱪᱮᱫ? ᱥᱮ ᱚᱠᱚᱭ ᱠᱚ ᱵᱟᱠᱚ ᱯᱟᱹᱛᱭᱟᱹᱜ ᱠᱟᱱᱟ ᱩᱱᱠᱩ ᱠᱟᱱᱟ ᱠᱚ? ᱟᱢ ᱫᱚ ᱪᱮᱫ ᱮᱢ ᱢᱮᱱᱫᱟ, ᱠᱷᱟᱹᱞᱤ ᱤᱥᱟᱹᱭ ᱦᱚᱲ ᱢᱚᱛᱚ ᱠᱟᱱᱟ ᱠᱚ ᱥᱮ ᱪᱮᱫ? ᱪᱤᱞᱤ ᱤᱝᱨᱮᱡᱽ ᱨᱮᱭᱟᱜ ᱱᱚᱰᱮᱢ ᱠᱟᱛᱷᱟᱭ ᱠᱟᱱᱟ? ᱟᱞᱮ ᱫᱚ ᱚᱠᱚᱭ ᱨᱮᱱ ᱵᱚᱸᱜᱟ ᱦᱚᱸ ᱵᱟᱞᱮ ᱥᱮᱵᱟ ᱟᱠᱚ ᱠᱟᱱᱟ, ᱠᱷᱩᱫ ᱱᱚᱣᱟ ᱫᱷᱩᱲᱤ ᱫᱷᱟᱹᱨᱛᱤ ᱵᱮᱱᱟᱣ ᱟᱠᱟᱫ ᱟᱨ ᱟᱵᱚ ᱡᱚᱛᱚ ᱦᱚᱲ ᱵᱮᱱᱟᱣ ᱟᱠᱟᱫ ᱵᱚᱱ, ᱩᱱᱤ ᱞᱮ ᱥᱮᱵᱟ ᱟᱭ ᱠᱟᱱᱟ᱾ ᱩᱱᱤ ᱛᱚ ᱠᱳᱱᱳ ᱤᱝᱨᱮᱡᱟᱜ ᱛᱚ ᱤᱝᱨᱮᱡᱽ ᱨᱮᱱ ᱵᱚᱸᱜᱟ ᱫᱚ ᱵᱟᱝ ᱯᱮ ᱥᱮᱵᱟᱭᱮᱫ ᱠᱚᱣᱟ, ᱡᱟᱦᱟᱸᱭ ᱫᱷᱩᱲᱤ ᱫᱷᱟᱹᱨᱛᱤ ᱵᱮᱱᱟᱣ ᱠᱟᱫᱟᱭ, ᱥᱤᱨᱡᱟᱹᱣ ᱠᱟᱫᱟᱭ, ᱩᱱᱤ ᱯᱮ ᱥᱮᱵᱟᱣᱟᱭ ᱠᱟᱱᱟ᱾ ᱛᱚ ᱚᱠᱚᱭ ᱴᱷᱮᱱ ᱥᱮᱬᱟ ᱠᱟᱛᱮ ᱯᱮ ᱱᱚᱣᱟ ᱫᱚᱯᱮ ᱧᱟᱢ ᱠᱮᱫᱟ, ᱱᱩᱭ ᱥᱨᱤᱥᱴᱤ ᱠᱟᱫᱟᱭ? ᱚᱠᱚᱭ ᱴᱷᱮᱱ ᱵᱟᱲᱟᱭ ᱠᱟᱛᱮ ᱥᱮ ᱚᱠᱚᱭ ᱴᱷᱮᱱ ᱟᱸᱡᱚᱢ ᱠᱟᱛᱮ ᱯᱮ ᱫᱮᱵᱟ ᱥᱮᱵᱟᱣᱟᱭ ᱠᱟᱱᱟ? ᱵᱟᱭᱵᱮᱞ ᱨᱮ ᱯᱟᱲᱦᱟᱣ ᱠᱟᱛᱮ ᱜᱮᱛᱚ᱾ ᱛᱚ ᱚᱸᱰᱮ ᱵᱩᱡᱽ ᱵᱮᱱ, ᱵᱟᱭᱵᱮᱞ ᱫᱚ ᱚᱠᱚᱭᱟᱜ ᱠᱟᱱᱟ? ᱜᱚᱴ ᱥᱟᱱᱟᱢ ᱫᱤᱥᱚᱢ ᱨᱮᱱ, ᱫᱷᱟᱹᱨᱛᱤ ᱨᱮᱱ ᱥᱟᱱᱟᱢ ᱡᱟᱹᱛᱤ ᱨᱮᱱ ᱦᱚᱲ ᱜᱮᱠᱚ ᱵᱟᱲᱟᱭᱟ ᱡᱮ ᱵᱟᱭᱵᱮᱞ ᱫᱚ ᱠᱷᱨᱤᱥᱴᱟᱱ ᱠᱚᱣᱟᱜ ᱠᱟᱱᱟ ᱥᱮ ᱤᱝᱨᱮᱡᱽ ᱠᱚᱣᱟᱜ ᱠᱟᱱᱟ᱾ ᱪᱷᱟᱲᱟ ᱠᱟᱛᱮ ᱮᱴᱟᱜ ᱫᱚ ᱵᱟᱝ᱾ ᱩᱱᱠᱩ ᱨᱮᱱ ᱵᱚᱸᱜᱟ ᱟᱞᱮ ᱞᱮ ᱥᱮᱵᱟ ᱠᱚ ᱠᱟᱱᱟ, ᱡᱟᱦᱟᱸ ᱫᱚ ᱤᱝᱨᱮᱡᱽ ᱨᱮᱱ ᱠᱚ ᱯᱩᱡᱟᱹ ᱠᱚ ᱠᱟᱱ᱾ ᱟᱢ ᱫᱚ ᱪᱮᱫ ᱮᱢ ᱢᱮᱱᱮᱫ ᱠᱟᱱᱟ, ᱩᱱᱠᱩ ᱤᱝᱨᱮᱡᱽ ᱢᱚᱛᱚ ᱜᱮ ᱡᱟᱹᱥᱛᱤ ᱤᱥᱟᱹᱭ ᱫᱚ ᱢᱮᱱᱟᱜ ᱠᱚᱣᱟ ᱵᱟᱝ? ᱛᱚ ᱯᱩᱨᱟᱹ ᱣᱟᱨᱞᱰ ᱨᱮ ᱧᱮᱞ ᱢᱮ, ᱤᱥᱟᱹᱭ ᱫᱚ ᱚᱠᱟ ᱡᱟᱹᱛᱤ ᱨᱮᱱ ᱡᱟᱹᱥᱛᱤ ᱢᱮᱱᱟᱜ ᱠᱚᱣᱟ? ᱱᱚᱣᱟ ᱠᱷᱩᱫ ᱟᱢ ᱜᱩᱜᱚᱞ ᱨᱮ ᱪᱟᱞᱟᱣ ᱠᱟᱛᱮ ᱨᱤᱥᱟᱨᱪ ᱢᱮ ᱟᱨ ᱧᱮᱞ ᱢᱮ᱾ ᱛᱚ ᱚᱠᱟ ᱡᱟᱹᱛᱤ ᱨᱮᱱ ᱡᱟᱹᱥᱛᱤ ᱤᱥᱟᱹᱭ ᱫᱷᱚᱨᱚᱢ ᱨᱮ ᱦᱚᱲ ᱠᱚ ᱪᱟᱞᱟᱣ ᱠᱟᱱᱟ, ᱚᱱᱟ ᱫᱚ ᱵᱟᱲᱟᱭ ᱠᱟᱛᱮ ᱟᱞᱮ ᱫᱚ ᱠᱳᱱᱳ ᱞᱟᱵᱷ ᱫᱚ ᱵᱟᱹᱱᱩᱜ ᱛᱟᱞᱮᱭᱟ ᱜᱚᱢᱠᱮ᱾ ᱡᱩᱫᱤ ᱞᱟᱵᱷ ᱡᱩᱫᱤ ᱢᱮᱱᱟᱜ ᱠᱷᱟᱱ ᱫᱚ ᱚᱱᱟ ᱫᱚ ᱟᱯᱮᱭᱟᱜ, ᱟᱯᱮ ᱵᱟᱲᱟᱭ ᱯᱮ ᱤᱥᱟᱹᱭ ᱫᱷᱚᱨᱚᱢ ᱨᱮ ᱚᱠᱟ ᱡᱟᱹᱛᱤ ᱨᱮᱱ ᱦᱚᱲ ᱠᱚ ᱪᱟᱞᱟᱣ ᱠᱟᱱᱟ᱾ ᱴᱷᱤᱠ ᱜᱮᱭᱟ᱾ ᱛᱚ ᱚᱱᱟ ᱫᱚ ᱟᱯᱮ ᱫᱚ ᱵᱟᱯᱮ ᱵᱟᱲᱟᱭᱟ ᱟᱨ ᱪᱮᱫ ᱦᱚᱸ ᱵᱟᱯᱮ ᱵᱟᱲᱟᱭᱟ᱾ ᱚᱱᱟ ᱤᱭᱟᱹᱛᱮ ᱢᱮᱱᱮᱫ ᱠᱟᱱᱟ ᱟᱯᱮ ᱫᱚ ᱟᱹᱣᱲᱤᱭᱟᱜ ᱛᱮ ᱱᱟᱭᱠᱮ ᱯᱮ ᱦᱩᱭ ᱵᱟᱲᱟᱣ ᱠᱟᱱᱟ᱾ ᱟᱹᱣᱲᱤᱭᱟᱜ ᱛᱮ ᱱᱟᱭᱠᱮ ᱯᱮ ᱦᱩᱭ ᱠᱟᱱᱟ᱾ ᱛᱚ ᱜᱚᱢᱠᱮ, ᱱᱚᱣᱟ ᱟᱵᱮᱱ ᱵᱟᱵᱮᱱ ᱵᱟᱲᱟᱭᱟ ᱦᱚᱭᱛᱳ, ᱡᱟᱦᱟᱸ ᱩᱱᱤ ᱱᱟᱭᱠᱮ ᱵᱟᱵᱟ ᱵᱮᱱ ᱧᱮᱞᱮ ᱠᱟᱱᱟ, ᱩᱱᱤ ᱫᱚ ᱟᱹᱰᱤ ᱦᱚᱲ ᱠᱚ ᱢᱟᱱᱟᱣᱮ ᱠᱟᱱᱟ ᱥᱮ ᱟᱹᱰᱤ ᱦᱚᱲ ᱠᱚ ᱢᱟᱱᱟᱣᱮ ᱠᱟᱱᱟ, ᱢᱟᱱᱮ ᱥᱟᱱᱟᱢ ᱦᱚᱲ ᱠᱚ ᱢᱟᱱᱟᱣᱮ ᱠᱟᱱᱟ᱾ ᱱᱟᱭᱠᱮ ᱫᱚ ᱥᱟᱹᱨᱤ ᱥᱚᱴᱷᱤᱠ ᱱᱟᱭᱠᱮ ᱚᱠᱚᱭ ᱠᱚ ᱢᱮᱛᱟ ᱠᱚᱣᱟ, ᱦᱤᱡᱩᱜ ᱵᱮᱱ, ᱛᱟᱦᱚᱞᱮ ᱠᱷᱟᱱ ᱵᱮᱱ ᱵᱩᱡᱽ ᱫᱟᱲᱮᱭᱟᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱵᱟᱝ ᱵᱟᱲᱟᱭ ᱠᱟᱛᱮᱫ ᱟᱝᱠᱷᱟ ᱛᱮᱜᱮ ᱞᱟᱹᱭ ᱫᱚ ᱴᱷᱤᱠ ᱫᱚ ᱵᱟᱝ ᱠᱟᱱᱟ, ᱛᱚᱵᱩ ᱨᱮᱦᱚᱸ ᱵᱚᱱ ᱞᱟᱹᱭ ᱜᱚᱫ ᱜᱮᱭᱟ᱾ ᱴᱷᱤᱠ ᱜᱮᱭᱟ, ᱪᱚᱞᱚ ᱛᱟᱦᱚᱞᱮ ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ ᱛᱮᱦᱮᱧ ᱡᱟᱦᱟᱸ ᱥᱟᱱᱛᱟᱲ, ᱵᱟᱲᱟᱭᱟᱢ ᱚᱱᱟ ᱚᱨᱛᱷᱚ? ᱵᱚᱸᱜᱟ ᱪᱷᱟᱹᱴᱭᱟᱹᱨ ᱧᱩᱛᱩᱢ ᱠᱟᱱᱟ ᱥᱟᱥᱟ᱾ ᱛᱚ ᱜᱚᱝᱠᱮ, ᱩᱱᱤ ᱫᱚ ᱟᱞᱚᱵᱮᱱ ᱵᱩᱡᱷᱟᱹᱣᱮᱭᱟ, ᱢᱟᱱᱮ ᱱᱚᱝᱠᱟᱱ ᱤᱥᱟᱹᱭ ᱫᱷᱚᱨᱚᱢ ᱨᱮᱱ ᱦᱚᱲ ᱠᱚᱫᱚ ᱟᱞᱚᱵᱮᱱ ᱢᱮᱛᱟ ᱠᱚᱣᱟ, ᱵᱟᱝ ᱠᱚ ᱯᱟᱹᱛᱭᱟᱹᱜᱼᱟ᱾ ᱠᱟᱨᱚᱱ ᱫᱚ ᱩᱱᱠᱩ ᱫᱚ ᱵᱟᱭᱵᱮᱞ ᱨᱮᱜᱮ ᱡᱚᱵᱮ ᱠᱟᱛᱮ ᱢᱮᱱᱟᱜ ᱠᱚᱣᱟ, ᱪᱤᱠᱟᱹ ᱛᱮᱠᱚ ᱯᱟᱹᱛᱭᱟᱹᱜᱼᱟ? ᱵᱮᱲᱟ ᱨᱮ ᱡᱚᱠᱷᱚᱱ ᱟᱵᱚ ᱠᱚ ᱡᱟᱹᱛᱤ ᱛᱟᱞᱟᱞᱮᱫ ᱵᱚᱱᱟ᱾ ᱟᱪᱪᱷᱟ ᱴᱷᱤᱠ ᱜᱮᱭᱟ, ᱵᱟᱹᱲᱤᱡ ᱟᱞᱚᱯᱮ ᱵᱩᱡᱷᱟᱹᱣᱟ, ᱤᱧ ᱱᱚᱰᱮ ᱟᱯᱮᱧ ᱠᱩᱞᱤᱭᱮᱫ ᱯᱮᱭᱟ, ᱵᱚᱸᱜᱟ ᱪᱷᱟᱹᱴᱭᱟᱹᱨ ᱧᱩᱛᱩᱢ ᱠᱟᱱ ᱠᱷᱟᱡ ᱫᱚ ᱩᱱᱠᱩ ᱵᱚᱸᱜᱟ ᱠᱚᱣᱟᱜ ᱧᱩᱛᱩᱢ ᱪᱮᱫ ᱠᱟᱱᱟ ᱟᱨ ᱚᱠᱟ ᱡᱟᱭᱜᱟ ᱨᱮ, ᱚᱠᱟ ᱱᱟᱠᱷᱟ ᱨᱮ, ᱛᱤᱱᱟᱹᱜ ᱥᱚᱱ ᱨᱮ ᱟᱵᱚ ᱠᱚ ᱪᱷᱟᱹᱴᱭᱟᱹᱨ ᱞᱮᱫ ᱵᱚᱱᱟ, ᱱᱚᱣᱟ ᱨᱮᱭᱟᱜ ᱯᱨᱚᱢᱟᱱ, ᱱᱚᱣᱟ ᱨᱮᱭᱟᱜ ᱥᱟᱵᱩᱛ ᱟᱹᱜᱩᱭ ᱢᱮ᱾ ᱥᱟᱱᱛᱟᱲ᱾ ᱯᱨᱚᱢᱟᱱ ᱵᱮᱱ ᱠᱷᱚᱡᱚᱜ ᱠᱟᱱᱟ ᱜᱚᱝᱠᱮ? ᱯᱨᱚᱢᱟᱱ, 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 ᱯᱨᱚᱢᱟᱱ᱾ ᱥᱟᱞᱟ ᱨᱮᱱᱟᱜ ᱟᱭᱰᱤᱭᱟ ᱞᱟᱜᱟᱣ ᱵᱮᱱ ᱜᱚᱝᱠᱮ᱾ ᱵᱩᱫᱽᱫᱷᱤ ᱡᱮᱦᱮᱛᱩ ᱢᱮᱱᱟᱜ ᱛᱟᱵᱚᱱᱟ ᱥᱟᱱᱟᱢ ᱦᱚᱲᱟᱜ ᱜᱮ, ᱛᱚ ᱟᱭᱰᱤᱭᱟ ᱞᱟᱜᱟᱣ ᱵᱮᱱ᱾ ᱯᱨᱚᱢᱟᱱ ᱫᱚ ᱟᱞᱚᱵᱮᱱ ᱠᱷᱚᱡᱚᱜᱼᱟ᱾ ᱯᱨᱚᱢᱟᱱ ᱵᱮᱱ ᱠᱷᱚᱡᱚᱜ ᱠᱷᱟᱱ ᱫᱚ ᱚᱱᱠᱟ ᱞᱮᱠᱟ ᱟᱵᱮᱱ ᱱᱤᱡᱮᱛᱮ ᱯᱟᱸᱡᱟᱭ ᱵᱮᱱ ᱯᱨᱚᱢᱟᱱ ᱫᱚ᱾ ᱱᱤᱡᱮ ᱢᱮᱦᱱᱚᱛ ᱞᱟᱜᱟᱜᱼᱟ ᱯᱨᱚᱢᱟᱱ ᱯᱟᱸᱡᱟ ᱠᱚᱨᱛᱮ ᱜᱮᱞᱮ᱾ ᱦᱚᱲ ᱫᱚ ᱟᱞᱚᱵᱮᱱ ᱠᱷᱤᱡᱞᱟᱹᱣ ᱵᱟᱲᱟ ᱠᱚᱣᱟ᱾ ᱱᱤᱡᱮ ᱢᱮᱦᱱᱚᱛ ᱵᱮᱱ, ᱱᱤᱡᱮ ᱯᱟᱸᱡᱟᱭ ᱵᱮᱱ ᱚᱠᱟᱴᱟᱜ ᱥᱚᱴᱷᱤᱠᱟᱜ ᱠᱟᱱᱟ, ᱴᱷᱤᱠ ᱜᱮᱭᱟ᱾ ᱟᱨ ᱚᱱᱟ ᱨᱮᱱᱟᱜ ᱯᱨᱚᱢᱟᱱ ᱵᱮᱱ ᱠᱷᱚᱡᱚᱜ ᱠᱟᱱᱟ, ᱚᱱᱟ ᱨᱮᱱᱟᱜ ᱯᱨᱚᱢᱟᱱ ᱡᱩᱫᱤ ᱵᱮᱱ ᱠᱷᱚᱡᱚᱜ ᱠᱟᱱ ᱠᱷᱟᱱ ᱫᱚ ᱦᱤᱡᱩᱜ ᱵᱮᱱ, ᱜᱟᱞᱢᱟᱨᱟᱣ ᱦᱩᱭᱩᱜᱼᱟ ᱥᱟᱶ ᱥᱟᱶ ᱛᱟᱦᱮᱸ ᱠᱟᱛᱮ᱾ ᱛᱚ ᱯᱨᱚᱢᱟᱱ ᱪᱷᱟᱲᱟ ᱫᱚ, ᱯᱨᱚᱢᱟᱱ ᱵᱟᱝ ᱛᱟᱦᱮᱸ ᱞᱮᱱᱠᱷᱟᱱ ᱫᱚ ᱚᱠᱚᱭ ᱦᱚᱸ ᱟᱝᱠᱷᱟ ᱛᱮᱫᱚ ᱵᱟᱝ ᱵᱚᱱ ᱞᱟᱹᱭᱟ᱾ ᱟᱨ ᱞᱟᱹᱭ ᱜᱚᱫ ᱜᱮᱭᱟ ᱵᱚᱱ ᱢᱤᱫᱴᱮᱱ ᱵᱟᱨᱭᱟ ᱠᱟᱛᱷᱟ ᱠᱚᱫᱚ, ᱚᱱᱟ ᱫᱚ ᱦᱩᱭ ᱜᱚᱫᱚᱜ ᱜᱮᱭᱟ, ᱴᱷᱤᱠ ᱜᱮᱭᱟ᱾ ᱛᱚ ᱯᱨᱚᱢᱟᱱ ᱢᱮᱱᱟᱜ ᱛᱮᱜᱮ ᱢᱮᱱ ᱦᱩᱭᱩᱜ ᱠᱟᱱᱟ, ᱴᱷᱤᱠ ᱜᱮᱭᱟ᱾ ᱛᱚ ᱪᱚᱞᱚ ᱛᱟᱦᱚᱞᱮ ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ ᱩᱪᱟᱨᱚᱱᱚᱜᱼᱟ᱾ ᱪᱮᱫ ᱥᱟᱱᱛᱟᱲ ᱠᱟᱛᱷᱟ ᱨᱳᱢᱟᱱ ᱛᱮ ᱵᱟᱝ ᱩᱪᱟᱨᱚᱱᱚᱜᱼᱟ? ᱟᱨ ᱡᱩᱫᱤ ᱩᱪᱟᱨᱚᱱᱮᱱ, ᱪᱮᱫ ᱮᱢ ᱢᱮᱱ ᱠᱮᱭᱟ ᱟᱢ? ᱟᱢ ᱪᱮᱫ ᱞᱮᱠᱟᱢ ᱨᱚᱲᱟ ᱚᱱᱠᱟ ᱜᱮ ᱚᱞᱚᱜᱚᱜᱼᱟ᱾ ᱟᱨ ᱚᱱᱟ ᱫᱚ ᱪᱮᱫ ᱞᱮᱠᱟᱛᱮ ᱢᱟᱥᱮ ᱞᱟᱹᱭ ᱢᱮ? ᱛᱚ ᱤᱧ ᱟᱢᱤᱧ ᱞᱟᱹᱭ ᱟᱢᱟ᱾ ᱛᱚ ᱟᱢ ᱪᱮᱫ ᱞᱮᱠᱟᱢ ᱨᱚᱲ ᱮᱫᱟ ᱚᱱᱠᱟ ᱜᱮ ᱤᱧ ᱱᱤᱛᱚᱜ ᱚᱞ ᱠᱟᱛᱮᱧ ᱫᱮᱠᱷᱟᱣ ᱟᱢᱟ᱾ ᱛᱚᱵᱮ ᱱᱤᱛᱚᱜ ᱧᱮᱞ ᱢᱮ, ᱱᱚᱜᱼᱚᱭ ᱥᱠᱨᱤᱱ ᱨᱮ ᱱᱤᱛᱚᱜ ᱤᱧ ᱫᱮᱠᱷᱟᱣ ᱟᱢ ᱠᱟᱱᱟ, ᱚᱱᱠᱟ ᱠᱚ ᱚᱞᱟ ᱥᱟᱱᱛᱟᱲ ᱠᱟᱛᱷᱟ᱾ ᱛᱚ ᱥᱟᱱᱛᱟᱲ ᱠᱟᱛᱷᱟ ᱚᱞ ᱩᱫᱩᱜ ᱠᱟᱛᱮ ᱪᱮᱫ ᱯᱷᱟᱭᱫᱟ? ᱛᱚ ᱟᱯᱮ ᱵᱩᱡᱽ ᱯᱮ, ᱛᱚ ᱟᱯᱮ ᱵᱩᱡᱽ ᱯᱮ ᱜᱚᱝᱠᱮ, ᱟᱞᱮ ᱵᱩᱡᱽ ᱠᱟᱛᱮ ᱪᱮᱫ ᱯᱷᱟᱭᱫᱟ ᱛᱟᱞᱮ? ᱚᱱᱠᱟ ᱞᱮᱠᱟᱱᱟᱜ ᱡᱟᱦᱟᱸ ᱥᱤᱠᱠᱷᱟ ᱦᱟᱛᱟᱣ ᱞᱮᱠᱟᱱᱟᱜ ᱡᱩᱫᱤ ᱯᱮ ᱢᱮᱛᱟ ᱞᱮᱭᱟ, ᱟᱞᱮ ᱦᱚᱸ ᱥᱤᱠᱠᱷᱟ ᱞᱮ ᱦᱟᱛᱟᱣᱟ᱾ ᱛᱚ ᱟᱯᱮ ᱦᱚᱸ ᱥᱤᱠᱠᱷᱟ ᱦᱟᱛᱟᱣ ᱯᱮ, ᱟᱞᱮ ᱦᱚᱸ ᱥᱤᱠᱠᱷᱟ ᱞᱮ ᱦᱟᱛᱟᱣᱟ, ᱥᱟᱱᱟᱢ ᱦᱚᱲ ᱜᱮ ᱥᱤᱠᱠᱷᱟ ᱵᱚᱱ ᱦᱟᱛᱟᱣᱟ, ᱴᱷᱤᱠ ᱜᱮᱭᱟ᱾ ᱪᱚᱞᱚ ᱛᱟᱦᱚᱞᱮ ᱱᱮᱠᱥᱴ ᱴᱚᱯᱤᱠ ᱧᱮᱞ ᱠᱟᱜ ᱞᱮᱜᱮ᱾ ᱠᱚᱱᱵᱷᱟᱨᱴ ᱠᱟᱱᱟ ᱠᱚ ᱛᱚ, ᱫᱷᱚᱨᱚᱢ ᱡᱩᱫᱤ ᱵᱟᱭᱵᱮᱞ ᱛᱟᱠᱚ, ᱚᱱᱟ ᱵᱷᱤᱛᱤᱨ ᱥᱮᱫ ᱡᱩᱫᱤ ᱵᱚ ᱪᱟᱞᱟᱜᱼᱟ ᱥᱮ, ᱟᱹᱰᱤ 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 ᱜᱟᱱ ᱵᱷᱩᱞ ᱢᱮᱱᱟᱜᱼᱟ᱾ ᱵᱚᱞᱮ ᱢᱟᱹᱡᱷᱤ ᱦᱟᱲᱟᱢᱟᱜ ᱱᱚᱞᱮᱡᱽ ᱫᱚ ᱵᱚᱞᱮ ᱯᱩᱨᱟ ᱪᱮᱛᱟᱱ ᱦᱩᱭᱩᱜ ᱡᱚᱲᱟ, ᱢᱟᱱᱮ ᱡᱚᱛᱚ ᱦᱚᱲ ᱠᱷᱚᱱ ᱞᱟᱥᱮᱨ ᱦᱩᱭᱩᱜ ᱡᱚᱲᱟ, ᱢᱮᱱᱠᱷᱟᱱ ᱢᱟᱹᱡᱷᱤ ᱦᱟᱲᱟᱢᱟᱜ ᱱᱚᱞᱮᱡᱽ ᱢᱟ ᱦᱚᱸᱜᱼᱚ ᱱᱚᱝᱠᱟ᱾ ᱜᱚᱝᱠᱮ ᱞᱤᱧ ᱢᱮᱛᱟᱜ ᱵᱮᱱᱟ, ᱚᱱᱠᱟ ᱫᱚ ᱟᱞᱚᱵᱮᱱ ᱞᱟᱹᱭᱟ, ᱵᱤ ᱨᱮᱥᱯᱮᱠᱴ, ᱥᱚᱢᱢᱟᱱ ᱫᱤᱭᱮ ᱢᱮᱱᱟ ᱵᱮᱱ, ᱴᱷᱤᱠ ᱜᱮᱭᱟ? ᱢᱟᱹᱡᱷᱤ ᱵᱟᱵᱟ, ᱴᱷᱤᱠ ᱜᱮᱭᱟ, ᱢᱟᱹᱡᱷᱤ ᱵᱟᱵᱟ ᱠᱚ ᱢᱮᱛᱟ ᱠᱚᱣᱟ, ᱴᱷᱤᱠ ᱜᱮᱭᱟ? ᱥᱚᱢᱢᱟᱱ ᱫᱤᱭᱮ ᱵᱮᱱ ᱢᱮᱱᱟ᱾ ᱪᱚᱞᱚ᱾ ᱟᱨ ᱱᱚᱛᱮ ᱞᱟᱹᱞᱟᱹᱭ ᱠᱟᱱᱟ ᱵᱚᱞᱮ ᱵᱟᱭᱵᱮᱞ ᱵᱷᱤᱛᱨᱤ ᱵᱚᱱ ᱪᱟᱞᱟᱜᱼᱟ᱾ ᱟᱢ ᱵᱟᱭᱵᱮᱞ ᱵᱷᱤᱛᱨᱤᱢ ᱵᱚᱞᱚ ᱫᱟᱲᱮᱭᱟᱜ ᱜᱮᱭᱟ? ᱞᱟᱹᱭ ᱢᱮ, ᱵᱟᱭᱵᱮᱞ ᱵᱷᱤᱛᱨᱤᱢ ᱵᱚᱞᱚ ᱫᱟᱲᱮᱭᱟᱜ ᱜᱮᱭᱟ? ᱢᱟᱥᱮ, ᱢᱟᱥᱮ, ᱟᱢ ᱵᱚᱞᱚᱜ ᱞᱟᱜᱟᱜ ᱢᱮ, ᱚᱱᱟ ᱵᱟᱭᱵᱮᱞ ᱵᱷᱤᱛᱨᱤ ᱨᱮ ᱵᱚᱞᱚᱜ ᱢᱮ᱾ ᱟᱨ ᱪᱮᱫ ᱵᱟᱹᱲᱤᱡ ᱮᱢ ᱧᱮᱞ ᱧᱟᱢ ᱮᱫᱟ ᱟᱢ ᱵᱟᱭᱵᱮᱞ ᱨᱮ? ᱪᱮᱫ ᱟᱢ ᱞᱟᱹᱜᱤᱫ ᱫᱚ ᱵᱷᱩᱞ ᱢᱮᱱᱟᱜᱼᱟ? ᱛᱚ ᱩᱱᱟᱹᱜ ᱥᱟᱭᱮᱱᱴᱤᱥᱴ, ᱩᱱᱟᱹᱜ ᱞᱟᱹᱴᱩ ᱞᱟᱹᱴᱩ ᱯᱟᱲᱦᱟᱣ ᱦᱚᱲ ᱢᱮᱱᱟᱜ ᱠᱚ, ᱱᱚᱞᱮᱡᱟᱱ ᱢᱮᱱᱟᱜ ᱠᱚ, ᱛᱚ ᱩᱱᱠᱩ ᱫᱚ ᱵᱷᱩᱞ ᱫᱚ ᱪᱮᱫᱟᱜ ᱵᱟᱠᱚ ᱩᱰᱩᱠ ᱫᱟᱲᱮᱭᱟᱜ ᱠᱟᱱᱟ ᱥᱮ ᱪᱮᱫᱟᱜ ᱵᱟᱠᱚ ᱩᱰᱩᱠ ᱟᱠᱟᱫᱟ ᱱᱤᱛ ᱦᱟᱹᱵᱤᱡ ᱛᱮ? ᱢᱟᱨᱟᱝ ᱢᱟᱨᱟᱝ ᱥᱟᱭᱮᱱᱴᱤᱥᱴ, ᱢᱟᱨᱟᱝ ᱢᱟᱨᱟᱝ ᱵᱩᱫᱽᱫᱷᱤᱡᱤᱵᱤ ᱠᱚ ᱪᱮᱫᱟᱜ ᱵᱷᱩᱞ ᱵᱟᱝ ᱠᱚ ᱩᱰᱩᱠ ᱫᱟᱲᱮᱭᱟᱜ ᱠᱟᱱᱟ? ᱠᱟᱨᱚᱱ ᱩᱱᱠᱩ ᱫᱚ ᱵᱟᱝ ᱠᱚ ᱵᱟᱲᱟᱭ ᱠᱟᱫᱟ ᱡᱮ ᱵᱷᱩᱞ ᱢᱮᱱᱟᱜᱼᱟ ᱱᱚᱣᱟ ᱨᱮ, ᱟᱨ ᱵᱷᱩᱞ ᱯᱟᱸᱡᱟ ᱨᱮᱱᱟᱜ ᱜᱮ ᱵᱟᱝ ᱠᱚ ᱨᱤᱠᱟᱹᱣ ᱠᱟᱫᱟ᱾ ᱥᱟᱱᱟᱢ ᱦᱚᱲ ᱠᱚ ᱞᱟᱹᱭᱫᱟ ᱡᱮ ᱴᱷᱤᱠ ᱜᱮᱭᱟ, ᱫᱚ ᱴᱷᱤᱠ ᱜᱮᱭᱟ, ᱱᱚᱣᱟ ᱜᱮ ᱥᱟᱹᱨᱤᱭᱟᱜ ᱠᱟᱱᱟ᱾ ᱚᱱᱮ ᱚᱱᱠᱟ ᱠᱷᱟᱹᱛᱤᱨ ᱚᱠᱚᱭ ᱦᱚᱸ ᱯᱟᱸᱡᱟ ᱨᱮᱱᱟᱜ ᱵᱟᱝ ᱠᱚ ᱨᱤᱠᱟᱹᱣ ᱠᱟᱫᱟ᱾ ᱟᱨ ᱟᱢ ᱫᱚᱢ ᱪᱤᱞᱤ ᱠᱟᱱᱟᱭᱟ? ᱦᱮᱸ, ᱚᱱᱟᱛᱮ ᱢᱮᱱᱮᱫ ᱠᱟᱱᱟ ᱵᱟᱭᱵᱮᱞ ᱵᱷᱤᱛᱨᱤ ᱵᱚᱞᱚ ᱠᱟᱛᱮ ᱚᱠᱟᱴᱟᱜ ᱵᱷᱩᱞ ᱢᱮᱱᱟᱜᱼᱟ ᱚᱱᱟᱧ ᱚᱞᱮᱠᱟ᱾ ᱟᱢ ᱵᱟᱭᱵᱮᱞ ᱨᱮᱦᱚᱸ ᱵᱟᱢ ᱵᱚᱞᱚ ᱫᱟᱲᱮᱭᱟᱜᱼᱟ ᱟᱨ ᱵᱷᱩᱞ ᱦᱚᱸ ᱵᱟᱢ ᱩᱰᱩᱠ ᱫᱟᱲᱮᱭᱟᱜᱼᱟ᱾ ᱟᱨ ᱡᱩᱫᱤ ᱵᱷᱩᱞᱮᱢ ᱩᱰᱩᱠ ᱠᱮᱫᱟ, ᱛᱚᱵᱮ ᱤᱧ ᱦᱚᱸ ᱢᱤᱱᱟᱹᱧ ᱜᱮᱭᱟ ᱪᱮᱫ ᱞᱮᱠᱟᱛᱮ ᱵᱷᱩᱞ ᱜᱮᱭᱟ ᱢᱮᱱᱛᱮ᱾ ᱢᱟᱨᱟᱝᱟ᱾ ᱛᱚ ᱜᱚᱝᱠᱮ, ᱵᱷᱩᱞ, ᱵᱟᱭᱵᱮᱞ ᱨᱮᱱᱟᱜ ᱵᱷᱩᱞ ᱵᱮᱱ ᱞᱟᱹᱭᱫᱟ, ᱠᱷᱚᱡᱚᱜ ᱠᱟᱱᱟ, ᱛᱚ ᱩᱱᱟᱹᱜ ᱥᱚᱦᱚᱡ ᱛᱮᱫᱚ ᱵᱟᱞᱮ ᱞᱟᱹᱭᱟ ᱜᱚᱝᱠᱮ᱾ ᱡᱟᱦᱟᱸ ᱛᱤᱱᱟᱹᱜ ᱵᱷᱩᱞ ᱢᱮᱱᱟᱜᱼᱟ ᱵᱟᱭᱵᱮᱞ ᱨᱮ, ᱛᱚ ᱚᱱᱟ ᱠᱷᱟᱹᱛᱤᱨ ᱵᱚᱦᱩ ᱥᱴᱨᱟᱜᱚᱞ, ᱵᱚᱦᱩ ᱢᱮᱦᱱᱚᱛ ᱞᱟᱜᱟᱣ ᱵᱮᱱᱟ᱾ ᱛᱚ ᱢᱤᱫ ᱫᱷᱟᱣ ᱟᱹᱞᱤᱧ ᱦᱚᱸᱞᱤᱧ ᱢᱮᱱ ᱞᱮᱫ ᱛᱟᱦᱮᱸᱫ ᱠᱤᱪᱷᱩ ᱠᱟᱛᱷᱟ ᱠᱚ, ᱚᱱᱟ ᱟᱸᱡᱚᱢ ᱠᱟᱛᱮ ᱜᱮ ᱠᱤᱪᱷᱩ ᱢᱟᱱᱮ ᱤᱥᱟᱹᱭ ᱫᱷᱚᱨᱚᱢ ᱨᱮᱱ ᱦᱚᱲ ᱠᱚ ᱴᱮᱱᱥᱮᱱ ᱞᱮᱱᱟ ᱠᱚ᱾ ᱛᱚ ᱚᱱᱟ ᱠᱷᱟᱹᱛᱤᱨ ᱞᱤᱧ ᱞᱟᱹᱭᱟ, ᱯᱨᱚᱢᱟᱱ ᱫᱚ ᱟᱞᱚᱵᱮᱱ ᱠᱷᱚᱡᱚᱜᱼᱟ ᱚᱱᱠᱟ ᱞᱮᱠᱟᱱᱟᱜ, ᱟᱨ ᱯᱨᱚᱢᱟᱱ ᱫᱚ ᱥᱳᱥᱟᱞ ᱢᱤᱰᱤᱭᱟ ᱨᱮᱫᱚ ᱵᱟᱝ ᱥᱚᱫᱚᱨᱚᱜᱼᱟ, ᱴᱷᱤᱠ ᱜᱮᱭᱟ? ᱛᱚ ᱥᱟᱢᱟᱝ ᱨᱮ ᱦᱤᱡᱩᱜ ᱵᱮᱱ, ᱮᱸᱰᱮᱠᱷᱟᱱ ᱫᱚ ᱚᱱᱟ ᱥᱚᱫᱚᱨ ᱜᱟᱱᱚᱜᱼᱟ, ᱠᱤᱱᱛᱩ ᱚᱱᱠᱟ ᱞᱮᱠᱟᱱᱟᱜ ᱯᱨᱚᱵᱞᱮᱢ ᱠᱨᱤᱭᱮᱴ ᱠᱟᱛᱮ ᱫᱚ ᱯᱷᱟᱭᱫᱟ ᱫᱚ ᱵᱟᱹᱱᱩᱜᱼᱟ ᱛᱚ ᱜᱚᱝᱠᱮ, ᱦᱮᱸ ᱥᱮ ᱵᱟᱝ? ᱡᱟᱦᱟᱸ ᱞᱮᱠᱟᱱᱟᱜ ᱥᱟᱹᱵᱩᱛ ᱵᱮᱱ ᱯᱟᱸᱡᱟᱭᱮᱫᱟ, ᱚᱱᱟ ᱠᱚᱫᱚ ᱯᱟᱨᱥᱚᱱᱟᱞ ᱵᱷᱟᱵᱽᱛᱮ ᱚᱱᱟ ᱫᱚ ᱩᱫᱩᱜᱚᱜᱼᱟ, ᱵᱟᱠᱷᱟᱱ ᱫᱚ ᱥᱳᱥᱟᱞ ᱢᱤᱰᱤᱭᱟ ᱨᱮ ᱩᱰᱩᱠ ᱠᱟᱛᱮ ᱫᱚ ᱟᱹᱰᱤ ᱦᱚᱲᱟᱜ, ᱢᱟᱱᱮ ᱟᱹᱰᱤ ᱤᱥᱟᱹᱭ ᱫᱷᱚᱨᱚᱢ ᱨᱮᱱ ᱦᱚᱲ ᱠᱚ ᱟᱹᱰᱤ ᱦᱚᱲ ᱴᱮᱱᱥᱮᱱ ᱨᱮᱠᱚ ᱧᱩᱨᱩᱜ ᱛᱟᱵᱚᱱᱟ, ᱴᱷᱤᱠ ᱜᱮᱭᱟ? ᱛᱚ ᱟᱞᱮ ᱫᱚ ᱯᱨᱚᱢᱟᱱ ᱢᱚᱨᱢᱟᱱ ᱫᱚ ᱵᱟᱹᱱᱩᱜ ᱛᱟᱞᱮᱭᱟ ᱟᱞᱮ ᱴᱷᱮᱱ ᱫᱚ, ᱴᱷᱤᱠ ᱜᱮᱭᱟ? ᱚᱱᱠᱟ ᱞᱮᱠᱟᱱᱟᱜ ᱯᱨᱚᱢᱟᱱ ᱫᱚ ᱵᱟᱹᱱᱩᱜ ᱛᱟᱞᱮᱭᱟ᱾ ᱛᱚ ᱟᱯᱮ ᱛᱮ ᱱᱤᱡᱮ ᱛᱮ ᱵᱩᱡᱽ ᱨᱮᱱᱟᱜ ᱨᱤᱠᱟᱹᱭ ᱛᱟᱵᱚᱱ ᱯᱮ, ᱴᱷᱤᱠ ᱜᱮᱭᱟ? ᱴᱷᱤᱠ ᱜᱮᱭᱟ, ᱪᱚᱞᱚ ᱛᱟᱦᱚᱞᱮ ᱱᱮᱠᱥᱴ ᱵᱷᱤᱰᱤᱭᱳ ᱵᱚᱱ ᱧᱮᱞ ᱠᱟᱜ ᱞᱮᱜᱮ᱾ ᱡᱤᱥᱩ᱾